ᱛᱮᱦᱮᱧ ᱢᱮᱥᱟ 4 ᱫᱤᱱ ᱦᱩᱭᱩᱜ ᱠᱟᱱᱟ, ᱟᱨ ᱡᱟᱹᱯᱩᱫ ᱯᱷᱟᱹᱜᱩ ᱜᱮ᱾ ᱛᱮᱦᱮᱧ ᱦᱚᱸ ᱢᱟᱱᱮ ᱧᱮᱲᱮ ᱧᱮᱲᱮ ᱫᱷᱟᱨᱟᱭ ᱥᱤᱛᱩᱝ ᱮᱜᱼᱟ᱾ ᱮᱱᱟᱝ ᱥᱮᱛᱟᱜ ᱫᱚ ᱥᱚᱠᱛᱚᱭ ᱥᱤᱛᱩᱝ ᱠᱮᱜᱼᱟ, ᱞᱩᱜᱽᱲᱤ ᱠᱚᱞᱮ ᱥᱟᱯᱷᱟ ᱠᱟᱫᱟ ᱥᱚᱠᱛᱚ ᱰᱷᱮᱨ, ᱟᱨ ᱱᱤᱛᱚᱜ ᱢᱟ ᱥᱤᱛᱩᱝ ᱜᱮ ᱵᱟᱭ ᱥᱤᱛᱩᱝ ᱮᱫ᱾ ᱟᱨ ᱱᱚᱣᱟ ᱵᱟᱹᱴᱤ ᱫᱚ ᱵᱚᱦᱚᱜ ᱩᱵ ᱛᱮ ᱵᱚᱫᱚᱞ ᱦᱩᱭᱱᱟ᱾ ᱮᱠᱪᱩᱭᱮᱞᱤ ᱛᱤᱱᱟᱹᱜ ᱴᱟᱠᱟ ᱜᱟᱱ ᱠᱤᱨᱤᱧ ᱛᱮᱠᱷᱟᱱ? ᱟᱹᱰᱤ ᱨᱟᱣᱟᱞ ᱜᱮᱭᱟ ᱛᱟᱵᱚᱱ, ᱯᱟᱛᱞᱟ ᱯᱟᱛᱞᱟ ᱜᱮᱭᱟ᱾ ᱱᱚᱣᱟ ᱫᱚ 50-60 ᱴᱟᱠᱟ ᱜᱟᱱ ᱫᱟᱢᱟ ᱯᱟᱞᱮᱱ᱾ ᱟᱨ ᱱᱚᱣᱟ ᱠᱚᱫᱚ ᱛᱟᱵᱚᱱ ᱡᱚᱛᱚ ᱚᱱᱟ ᱵᱚᱦᱚᱜ ᱩᱵ ᱛᱮᱜᱮ ᱠᱤᱨᱤᱧ ᱟᱠᱟᱱᱟ᱾ ᱱᱚᱣᱟ ᱦᱚᱸ ᱛᱷᱟᱹᱨᱤ, ᱯᱞᱮᱴ, ᱱᱚᱣᱟ ᱠᱚ, ᱱᱚᱣᱟ ᱠᱚ, ᱱᱚᱣᱟ ᱠᱚ, ᱱᱚᱣᱟ ᱫᱚ ᱵᱟᱝ ᱜᱮ ᱪᱮ? ᱱᱚᱣᱟ ᱫᱚ ᱵᱟᱝ᱾ ᱱᱚᱣᱟ ᱫᱚ, ᱱᱚᱣᱟ ᱦᱚᱸ ᱵᱚᱦᱚᱜ ᱩᱵ ᱛᱮᱜᱮ᱾ ᱱᱚᱣᱟ ᱵᱚᱦᱚᱜ ᱩᱵ ᱛᱮᱜᱮ, ᱠᱷᱟᱹᱞᱤ ᱱᱚᱣᱟ ᱠᱚᱫᱚ ᱠᱤᱨᱤᱧ, ᱤᱱᱟᱹ ᱠᱤᱨᱤᱧ᱾ ᱮᱠ, ᱫᱩᱭ, ᱛᱤᱱ, ᱪᱟᱨ, ᱱᱤᱠᱩ ᱜᱮ, ᱦᱮᱸ? ᱦᱳᱭ, ᱤᱱᱟᱹ ᱛᱮᱜᱮ ᱱᱟᱜ ᱠᱤᱨᱤᱧ ᱦᱩᱭ ᱟᱠᱟᱱᱟ ᱯᱩᱭᱥᱟᱹ ᱛᱮ ᱤᱱᱟᱹ ᱫᱚ᱾ ᱟᱨ ᱵᱟᱠᱷᱟᱱ ᱱᱩᱠᱩ ᱵᱟᱫ ᱵᱟᱹᱠᱤ ᱫᱚ ᱡᱚᱛᱚ ᱵᱚᱦᱚᱜ ᱩᱵ ᱛᱮᱜᱮ᱾ ᱟᱫᱚ ᱟᱭᱳ ᱦᱚᱸ ᱵᱟᱹᱦᱩ ᱢᱩᱰᱨᱤᱜ ᱠᱟᱱᱟ ᱠᱤᱱ, ᱟᱫᱚ ᱠᱚᱢ ᱤᱫᱤᱜ ᱠᱟᱱᱟ, ᱩᱱᱟᱹᱜ ᱧᱩᱨᱩᱜ ᱠᱟᱱ ᱫᱚ ᱪᱮ? ᱦᱳᱭ, ᱱᱤᱛᱚᱜ ᱫᱚᱦᱲᱟ ᱵᱚᱱ ᱦᱚᱭᱚ ᱵᱤᱱᱟ, ᱫᱟᱹᱨᱭᱟᱹ ᱧᱚᱜ ᱫᱚᱦᱲᱟ ᱚᱢᱚᱱᱚᱜᱼᱟ᱾ ᱟᱹᱰᱤ ᱜᱟᱱ ᱦᱩᱭᱩᱜᱼᱟ ᱤᱱᱟᱹ ᱫᱚ᱾ ᱱᱤᱛᱚᱜ ᱫᱚ ᱵᱚᱭᱚᱥ ᱠᱚᱦᱚᱸ ᱪᱟᱵᱟ ᱤᱫᱤᱜ ᱠᱟᱱᱟ ᱪᱮ? ᱠᱩᱲᱤ ᱠᱚᱣᱟᱜ ᱵᱚᱦᱚᱜ ᱩᱵ ᱛᱮᱠᱚ ᱮᱢᱚᱜ ᱠᱟᱱᱟ, ᱟᱵᱚ ᱠᱚᱲᱟ ᱠᱚᱣᱟᱜ ᱵᱟᱭ ᱟᱹᱠᱷᱨᱤᱧᱚᱜᱼᱟ ᱛᱚ, ᱵᱟᱠᱷᱟᱱ ᱱᱟᱝ ᱫᱤᱱ ᱫᱷᱟᱨᱟ ᱜᱮ ᱡᱩᱞᱩᱯ ᱦᱩᱭᱩᱜᱼᱟ᱾ ᱟᱹᱛᱩ ᱫᱤᱥᱚᱢ ᱨᱮᱭᱟᱜ ᱨᱩᱴᱤᱱ ᱢᱟᱯᱮ ᱵᱟᱲᱟᱭ ᱜᱮᱭᱟ ᱛᱟᱵᱚ, ᱵᱟᱝ ᱩᱢ ᱠᱟᱛᱮ ᱦᱚᱸ ᱫᱟᱠᱟ ᱡᱚᱢ ᱢᱟ ᱢᱟᱲᱟᱝ ᱜᱚᱫᱚᱜ ᱜᱮᱭᱟ᱾ ᱟᱫᱚ ᱟᱹᱞᱤᱧ ᱫᱚ ᱚᱱᱠᱟ ᱜᱮ ᱵᱟᱝ ᱩᱢ ᱠᱟᱛᱮ ᱜᱮᱞᱤᱧ ᱡᱚᱢ ᱢᱟᱲᱟᱝ ᱜᱚᱫᱮᱜᱼᱟ ᱠᱚᱵᱤ ᱟᱲᱟᱜ ᱟᱨ ᱪᱮᱫ ᱚᱱᱟ ᱧᱩᱛᱩᱢ ᱦᱤᱲᱤᱧ ᱠᱮᱫ? ᱯᱮᱸᱰᱮ᱾ ᱚᱱᱟ ᱯᱮᱸᱰᱮ ᱡᱚ ᱞᱮ ᱩᱛᱩ ᱟᱠᱟᱜᱼᱟ᱾ ᱟᱨ ᱱᱚᱛᱮ ᱫᱚ ᱟᱭᱳ ᱢᱮᱱᱟᱭᱟ, ᱱᱩᱭ ᱫᱚ ᱩᱢ ᱠᱟᱛᱮ ᱜᱮ ᱡᱚᱢᱮᱜᱼᱟᱭ᱾ ᱠᱤᱪᱷᱤ ᱜᱷᱟᱹᱲᱤᱡ ᱦᱩᱭᱱᱟ ᱟᱨ ᱩᱢ ᱯᱷᱨᱮᱥ ᱵᱟᱲᱟ ᱠᱟᱛᱮ ᱱᱤᱛᱚᱜ ᱱᱟᱦᱟᱜ ᱥᱟᱯᱲᱟᱣ ᱩᱛᱟᱹᱨ ᱱᱟᱹᱧ᱾ ᱥᱮᱱᱚᱜ ᱠᱟᱹᱱᱟᱹᱧ ᱟᱞᱮ ᱞᱳᱠᱟᱞ ᱢᱟᱨᱠᱮᱴ ᱡᱟᱢᱫᱟ ᱵᱟᱡᱟᱨ᱾ ᱟᱨ ᱢᱟᱫᱷᱮᱨ ᱦᱤᱞᱳᱜ ᱪᱮ? ᱢᱟᱫᱷᱮᱨ ᱦᱤᱞᱳᱜ ᱠᱟᱛᱷᱟ ᱠᱟᱱᱟ ᱚᱱᱟ ᱥᱤᱱ᱾ ᱦᱳᱭ, ᱚᱱᱟ ᱥᱮᱸᱜᱮᱞ ᱞᱮᱵᱮᱫ ᱦᱤᱞᱳᱜ 21 ᱛᱟᱹᱨᱤᱠᱷ᱾ ᱠᱤᱪᱷᱤ ᱥᱟᱢᱟᱱ ᱠᱚᱧ ᱠᱤᱨᱤᱧ ᱵᱟᱲᱟ ᱠᱮᱜᱼᱟ ᱚᱲᱟᱜ ᱵᱟᱠᱷᱟᱨ, ᱛᱚ ᱚᱸᱰᱟ 10ᱴᱤᱧ ᱠᱤᱨᱤᱧ ᱞᱮᱜᱼᱟ ᱛᱟᱦᱮᱱ, ᱛᱚ ᱚᱱᱟ ᱫᱚ ᱵᱟᱹᱧ ᱟᱹᱜᱩ ᱞᱮᱜᱼᱟ᱾ ᱟᱨ ᱤᱧ ᱡᱟᱦᱟᱸ ᱨᱮ ᱫᱚᱦᱚ ᱞᱮᱜ ᱟᱹᱧ ᱛᱟᱵᱚᱱ, ᱩᱱᱤ ᱫᱚᱠᱟᱱ ᱵᱟᱞᱟ ᱜᱮ ᱩᱪᱟᱹᱲ ᱠᱮᱫ ᱮᱴᱟᱜ ᱨᱮ᱾ ᱛᱚ ᱚᱱᱟ ᱚᱸᱰᱟ ᱫᱚ ᱵᱟᱭ ᱮᱢᱟᱫᱤᱧᱟ, ᱚᱱᱟ ᱡᱷᱩᱞᱟᱹ ᱨᱮ ᱵᱟᱭ ᱥᱟᱢᱵᱟᱣ ᱞᱮᱫᱼᱟ, ᱮᱴᱟᱜ ᱨᱮ ᱫᱚᱦᱚ ᱠᱟᱫᱟ᱾ ᱮᱱᱠᱷᱟᱱ ᱦᱮᱡ ᱠᱟᱛᱮ ᱤᱧ ᱢᱟ ᱱᱟᱦᱟᱜ ᱤᱧ ᱵᱷᱟᱹᱵᱤᱭᱮᱜᱼᱟ, ᱚᱸᱰᱟᱧ ᱠᱤᱨᱤᱧ ᱛᱚᱨᱟ ᱟᱠᱟᱫᱼᱟ, ᱢᱮᱛᱟᱭ ᱠᱟᱹᱱᱟᱹᱧ, "ᱢᱟᱥᱮ ᱜᱚ, ᱵᱷᱩᱡᱤᱭᱟᱹ ᱵᱮᱱᱟᱣ ᱜᱚᱫ ᱟᱞᱟᱝ ᱢᱮ᱾" ᱟᱨ ᱧᱮᱞᱮᱫᱼᱟ ᱞᱤᱧ ᱵᱟᱹᱱᱩᱜᱼᱟ᱾ ᱟᱨ ᱦᱚᱞᱟ ᱢᱟ ᱥᱮᱨᱮᱧ ᱨᱮᱠᱚᱨᱰᱤᱝ ᱤᱧ ᱥᱮᱱ ᱮᱱᱟ ᱮᱴᱟᱜ ᱥᱮᱱ, ᱮᱱᱠᱷᱟᱱ ᱵᱟᱹᱧ ᱥᱮᱱ ᱞᱮᱱᱟ᱾ ᱟᱨ ᱛᱮᱦᱮᱧ ᱱᱟᱦᱟᱜ ᱮ ᱤᱢᱟᱹᱧᱟ ᱪᱮ ᱵᱟᱝ ᱜᱮ, ᱩᱭᱦᱟᱹᱨᱟᱭ ᱪᱮ ᱵᱟᱝ ᱜᱮ, ᱠᱤᱱᱛᱩ ᱵᱟᱭ ᱩᱭᱦᱟᱹᱨ ᱠᱷᱟᱱ ᱤᱧ ᱠᱟᱹᱭᱫᱟᱹ ᱦᱟᱞᱟᱭ ᱜᱮᱭᱟ᱾ ᱪᱮᱫ ᱠᱚᱧ ᱟᱹᱜᱩ ᱛᱚᱨᱟᱭ ᱛᱟᱞᱟᱝ, ᱞᱟᱹᱭ ᱜᱚᱫ ᱢᱮ ᱢᱟ᱾ ᱪᱮᱫ ᱪᱮᱫ ᱤᱧ ᱟᱹᱜᱩ ᱛᱚᱨᱟᱭ ᱛᱮᱦᱮᱧ? ᱦᱤᱲᱤᱧᱟᱢ ᱪᱮ ᱢᱮᱥᱮᱡᱽ ᱟᱢᱟᱹᱧ ᱦᱟᱸᱜ᱾ ᱵᱟᱹᱧ ᱦᱤᱲᱤᱧᱟ ᱯᱮᱭᱟ ᱡᱤᱱᱤᱥ ᱫᱚ᱾ ᱱᱚᱰᱤᱭᱟᱹ ᱠᱚ᱾ ᱦᱚᱸ, ᱟᱨ? ᱟᱨ ᱪᱮᱫ, ᱥᱩᱡᱤ᱾ ᱦᱚᱸ, ᱟᱨ ᱛᱚᱣᱟ᱾ ᱤᱱᱟᱹᱜ ᱜᱮ ᱪᱮ? ᱦᱳᱭ᱾ ᱥᱮᱴᱮᱨ ᱦᱩᱭᱱᱟ ᱛᱟᱵᱚᱱ ᱡᱟᱢᱫᱟ ᱵᱟᱡᱟᱨ᱾ ᱟᱨ ᱱᱚᱜᱼᱚᱭ ᱱᱚᱣᱟ ᱫᱚᱠᱟᱱ ᱨᱮᱜᱮ ᱱᱟᱦᱟᱜ ᱠᱚᱸᱰᱷᱟ ᱫᱚ ᱠᱤᱨᱤᱧ ᱦᱩᱭ ᱞᱮᱱᱟ ᱛᱟᱦᱮᱸᱫ᱾ ᱡᱟᱦᱳ, ᱱᱟᱯᱟᱭ ᱨᱮᱱᱟᱝ ᱠᱟᱛᱷᱟ ᱛᱟᱵᱚ, ᱩᱱᱤ ᱫᱚᱠᱟᱱ ᱵᱟᱞᱟ ᱩᱭᱦᱟᱹᱨ ᱟᱠᱟᱫ ᱜᱮᱭᱟᱭ, ᱟᱡ ᱦᱚᱸ ᱵᱟᱭ ᱦᱤᱲᱤᱧ ᱟᱠᱟᱫᱼᱟ᱾ ᱟᱨ ᱮᱢᱟᱜ ᱫᱤᱧᱟᱭ, 10ᱴᱤᱧ ᱤᱫᱤ ᱞᱮᱫᱼᱟ, 10ᱴᱤ ᱜᱮ ᱮᱢᱟᱜ ᱫᱤᱧᱟᱭ᱾ ᱟᱨ ᱱᱤᱭᱟᱹ ᱠᱟᱹᱢᱤ ᱜᱮ ᱱᱚᱰᱮ ᱛᱟᱦᱮᱸ ᱞᱮᱱᱟ ᱛᱟᱵᱚᱱ, ᱦᱩᱭᱱᱟ᱾ ᱱᱤᱛᱚᱜ ᱫᱚ ᱚᱲᱟᱜ ᱜᱮ ᱨᱩᱣᱟᱹᱲ ᱦᱩᱭᱩᱜᱼᱟ᱾ ᱟᱨ ᱵᱟᱨ ᱦᱚᱲ ᱞᱤᱧ ᱦᱮᱡ ᱟᱠᱟᱱᱟ ᱛᱟᱵᱚᱱ ᱟᱞᱮ ᱟᱹᱛᱩ ᱠᱚᱲᱟ ᱥᱟᱶ, ᱢᱤᱥᱴᱟᱨ ᱵᱟᱹᱵᱩᱱ ᱥᱚᱨᱮᱱ᱾ ᱫᱮᱞᱟ ᱞᱟᱜᱟ ᱧᱚᱜ ᱢᱮ᱾ ᱚᱲᱟᱜ ᱛᱤᱧ ᱥᱮᱴᱮᱨ ᱜᱚᱫ ᱮᱱᱟ ᱛᱟᱵᱚ᱾ ᱦᱮᱞᱳ, ᱚᱠᱟᱭᱮᱱᱟᱭ ᱜᱚᱲᱚᱢ ᱵᱟᱹᱦᱩ? ᱱᱚᱜᱼᱚᱭ ᱡᱚᱢ ᱠᱚᱧ ᱟᱹᱜᱩ ᱠᱮᱜᱼᱟ᱾ ᱡᱚᱢ ᱠᱚ? ᱦᱳᱭ, ᱟᱨ ᱫᱟᱜ ᱞᱚᱞᱚ ᱩᱛᱟᱹᱨ ᱢᱮ, ᱤᱧ ᱵᱟᱵᱟ ᱥᱤᱢ ᱯᱟᱹᱰᱩ ᱟᱠᱟᱫ ᱮ, ᱦᱤᱡᱩᱜ ᱠᱟᱱᱟᱭ᱾ ᱤᱫᱤ ᱪᱟ ᱞᱮᱠᱷᱟᱱ ᱡᱟᱹᱯᱤᱫ ᱫᱚ ᱛᱤᱱᱟᱹᱜ ᱦᱚᱲ ᱟᱠᱚ? ᱛᱤᱱᱟᱹᱜ ᱦᱚᱲ ᱟᱠᱚ ᱚᱱᱟ ᱫᱚ ᱵᱟᱹᱧ ᱵᱟᱲᱟᱭᱟ᱾ ᱟᱫᱚᱢ ᱯᱷᱳᱱ ᱟᱫᱤᱧᱟ, ᱢᱮᱱ ᱠᱮᱜᱼᱟᱭ ᱫᱟᱲᱮ ᱠᱟᱹᱱᱟᱹᱧ᱾ ᱟᱹᱛᱩ ᱥᱩᱨ ᱨᱮ, ᱜᱟᱹᱨᱦᱟᱹ ᱟᱹᱛᱩ ᱨᱮ ᱦᱩᱭᱩᱜ ᱠᱟᱱᱟ ᱥᱯᱳᱨᱴ ᱛᱮᱦᱮᱧ ᱠᱷᱚᱱ᱾ ᱵᱟᱵᱟ ᱥᱤᱢ ᱤᱫᱤ ᱠᱟᱫᱮ ᱢᱟᱨᱟᱝ ᱠᱚᱡ᱾ ᱦᱮᱸ, ᱛᱮᱦᱮᱧ ᱢᱩᱪᱟᱹᱫ? ᱚ, ᱛᱮᱦᱮᱧ ᱫᱚ ᱢᱩᱪᱟᱹᱫ᱾ ᱤᱧ ᱫᱚ ᱚᱱᱟ ᱦᱚᱸ ᱵᱟᱹᱧ ᱴᱷᱤᱠᱟᱹ ᱡᱚᱝ ᱠᱟᱱᱟ᱾ ᱦᱚᱞᱟ ᱠᱷᱚᱱ᱾ ᱦᱮᱸ, ᱟᱨ ᱢᱟᱨᱟᱝ ᱠᱚᱡ ᱱᱟᱦᱟᱜ ᱯᱟᱹᱰᱩ ᱠᱟᱫᱮ, ᱯᱟᱞᱮ ᱢᱟᱨᱟᱝ ᱤᱫᱤ ᱠᱟᱫᱮ ᱫᱚᱭ᱾ ᱥᱮᱸᱫᱽᱨᱟ ᱠᱚᱲᱟ ᱠᱤᱱ ᱥᱮᱴᱮᱨ ᱮᱱᱟ ᱛᱟᱵᱚ᱾ ᱦᱳᱭ, ᱟᱫᱚ ᱥᱮᱸᱫᱽᱨᱟ ᱠᱚ ᱨᱩᱣᱟᱹᱲ ᱠᱟᱛᱮ ᱢᱟ ᱡᱟᱸᱜᱟ ᱠᱚ ᱟᱹᱨᱩᱵ ᱧᱚᱜ ᱠᱚᱣᱟ ᱛᱚ᱾ ᱯᱟᱹᱰᱩ ᱛᱟᱵᱚ ᱵᱟᱭ ᱜᱚᱡ ᱟᱠᱟᱱᱟ, ᱡᱤᱣᱤᱫ ᱜᱮᱭᱟᱭ᱾ ᱚᱠᱟ ᱥᱮᱫ ᱨᱮ ᱵᱟᱡᱟᱣ ᱦᱚᱪᱚ ᱟᱠᱟᱱᱟ, ᱛᱟᱲᱟᱢ ᱫᱚ ᱵᱟᱭ ᱫᱟᱲᱮᱭᱟᱜ ᱠᱟᱱᱟ᱾ ᱡᱤᱞ ᱠᱟᱴᱤᱝ ᱠᱚ ᱠᱚᱢᱯᱞᱤᱴ ᱠᱟᱛᱮ ᱫᱚ ᱱᱚᱜᱼᱚᱭ ᱩᱛᱩ ᱪᱚᱸᱫᱟ ᱱᱟᱦᱟᱜ ᱪᱟᱹᱞᱩ ᱩᱛᱟᱹᱨ ᱮᱱᱟ᱾ ᱟᱨ ᱟᱹᱞᱩ ᱠᱚᱞᱮ ᱢᱮᱥᱟ ᱧᱚᱜ ᱠᱟᱜᱼᱟ, ᱡᱤᱞ ᱛᱟᱞᱮ ᱠᱚᱢ ᱧᱚᱜ ᱜᱮ ᱧᱮᱞᱚᱜ ᱠᱟᱱᱟ ᱟᱨ ᱯᱮᱲᱟ ᱞᱮ ᱥᱟᱸᱜᱮ ᱧᱚᱜ ᱟᱠᱟᱱᱟ᱾ ᱟᱫᱚ ᱜᱷᱟᱱᱴᱟ ᱜᱷᱟᱱᱴᱤ ᱨᱮ ᱱᱟᱦᱟᱜ ᱵᱟᱹᱦᱩᱭ ᱪᱷᱩᱴᱟᱹᱣ ᱟᱠᱟᱱᱟ ᱟᱨ ᱥᱮᱸᱜᱮᱞ ᱩᱥᱠᱩᱨ ᱨᱮ ᱟᱭᱳ ᱢᱮᱱᱟᱜ ᱟᱠᱟᱫᱮᱭᱟ᱾ ᱟᱨ ᱡᱤᱞ ᱫᱚ ᱠᱚᱥᱟ ᱜᱚᱫᱚᱜ ᱠᱟᱱᱟ ᱱᱟᱦᱟᱜ ᱛᱟᱵᱚ᱾ ᱡᱚᱢ ᱧᱩ ᱛᱟᱵᱚᱱ ᱪᱟᱹᱞᱩ ᱩᱛᱟᱹᱨ ᱮᱱᱟ᱾ ᱱᱚᱛᱮ ᱨᱮ ᱵᱩᱰᱷᱤ ᱟᱭᱳ ᱛᱟᱠᱚ ᱯᱮ ᱦᱚᱲ ᱢᱮᱱᱟᱜ ᱠᱚᱣᱟ ᱟᱨ ᱱᱚᱛᱮ ᱨᱮ ᱟᱭᱳ ᱛᱟᱠᱚ ᱯᱮ ᱦᱚᱲ᱾ ᱟᱨ ᱱᱩᱠᱩ ᱫᱚ ᱵᱟᱵᱟ ᱨᱮᱱ ᱥᱤᱢ ᱛᱩᱯᱩᱫ ᱡᱚᱴᱟᱣ ᱠᱟᱱᱟ ᱠᱚ᱾ ᱚᱱᱟ ᱪᱤᱠᱟᱹ ᱱᱟᱦᱟᱜ ᱱᱟᱥᱮ ᱞᱮ ᱥᱟᱸᱜᱮ ᱧᱚᱜ ᱠᱟᱱᱟ ᱟᱨ ᱟᱹᱞᱤᱧ ᱢᱮᱥᱟ ᱱᱟᱦᱟᱜ ᱟᱴ ᱡᱚᱱ᱾ ᱛᱚ ᱡᱚᱢ ᱠᱚᱫᱚ ᱦᱩᱭᱱᱟ, ᱟᱹᱞᱤᱧ ᱦᱚᱸ ᱵᱟᱱᱟ ᱦᱚᱲ ᱞᱤᱧ ᱡᱚᱢ ᱠᱮᱜᱼᱟ ᱟᱠᱚ ᱥᱟᱶ ᱛᱮᱜᱮ᱾ ᱟᱨ ᱱᱚᱣᱟ ᱵᱷᱞᱚᱜ ᱫᱚ ᱱᱤᱛᱚᱜ ᱫᱚ ᱱᱟᱦᱟᱜ ᱵᱟᱵᱚ ᱢᱩᱪᱟᱹᱫᱟ, ᱜᱟᱯᱟ ᱥᱮᱛᱟᱜ ᱵᱚᱱ ᱢᱩᱪᱟᱹᱫᱟ᱾ ᱟᱨ ᱱᱚᱜᱼᱚᱭ ᱱᱚᱣᱟ ᱦᱚᱸ ᱨᱮᱰᱤ ᱠᱟᱱᱟ ᱛᱟᱵᱚ᱾ ᱱᱚᱣᱟ ᱫᱚ ᱦᱩᱭᱩᱜ ᱠᱟᱱᱟ ᱰᱟᱹᱝᱨᱤ ᱛᱚᱣᱟ ᱪᱮ ᱢᱮᱨᱚᱢ ᱛᱚᱣᱟ ᱠᱟᱱᱟ, ᱪᱮᱫ ᱛᱚᱣᱟ ᱠᱟᱱᱟ, ᱠᱤᱱᱛᱩ ᱠᱤᱨᱤᱧ ᱢᱮ ᱱᱟᱦᱟᱜ ᱛᱚᱣᱟ ᱜᱤᱧ ᱠᱤᱨᱤᱧ ᱟᱹᱜᱩ ᱟᱠᱟᱫᱟ᱾ ᱡᱟᱦᱟᱸ ᱛᱤᱱᱟᱹᱜ ᱜᱮᱯᱮ ᱠᱚᱢᱮᱱᱴ ᱮᱫᱼᱟ ᱪᱮ ᱦᱚᱨᱞᱤᱠᱥ ᱠᱚ ᱛᱚᱣᱟ ᱠᱚ ᱧᱩ ᱦᱚᱪᱚᱭᱟ, ᱚᱱᱟ ᱠᱚᱫᱚ ᱡᱚᱢ ᱧᱩ ᱫᱚ ᱦᱩᱭᱩᱜ ᱠᱟᱱ ᱜᱮᱭᱟ᱾ ᱟᱫᱚ ᱠᱟᱹᱢᱤ ᱜᱮ ᱵᱟᱭ ᱠᱟᱹᱢᱤᱭᱮᱫᱼᱟ ᱛᱟᱵᱚ, ᱚᱱᱟ ᱠᱷᱟᱹᱛᱤᱨ ᱜᱮ ᱵᱟᱭ ᱛᱟᱜᱽᱲᱟᱜ ᱠᱟᱱᱟ᱾ ᱟᱫᱚ ᱫᱤᱱ ᱫᱤᱱ ᱛᱮᱫᱚ ᱱᱟᱦᱟᱜ ᱠᱤᱪᱷᱩ ᱫᱚ ᱯᱚᱨᱤᱵᱚᱨᱛᱚᱱ ᱦᱩᱭᱩᱜ ᱜᱮᱭᱟ ᱱᱟᱦᱟᱜ ᱯᱟᱞᱮᱱ᱾ ᱟᱨ ᱴᱷᱤᱠ ᱜᱮᱭᱟ ᱛᱚᱵᱮ, ᱱᱤᱛᱚᱜ ᱟᱨ ᱤᱱᱟᱹᱜ ᱜᱮᱵᱚᱱ ᱨᱚᱯᱚᱲᱟ᱾ ᱱᱤᱛᱚᱜ ᱮᱰᱤᱴᱤᱝ ᱵᱟᱲᱟ ᱧᱚᱜ ᱠᱟᱛᱮ ᱡᱟᱹᱯᱤᱫ ᱦᱩᱭᱩᱜᱼᱟ᱾ ᱜᱟᱯᱟ ᱥᱮᱛᱟᱜ ᱨᱮ ᱫᱚᱦᱲᱟ ᱛᱮᱵᱚᱱ ᱧᱟᱯᱟᱢᱟ᱾ ᱵᱟᱭ, ᱜᱩᱰ ᱱᱟᱭᱤᱴ᱾ ᱥᱩᱨ ᱠᱷᱚᱱ ᱥᱟᱺᱜᱤᱧ ᱠᱷᱚᱱ ᱡᱟᱦᱟᱸ ᱛᱤᱱᱟᱹᱜ ᱜᱮ ᱵᱷᱤᱰᱤᱭᱳ ᱠᱚᱯᱮ ᱧᱮᱞᱮᱜᱼᱟ, ᱡᱚᱛᱚ ᱠᱚᱜᱮ ᱥᱟᱹᱜᱩᱱ ᱥᱮᱛᱟᱜ᱾ ᱟᱨ ᱛᱮᱦᱮᱧ ᱦᱚᱸ ᱛᱟᱵᱚᱱ ᱦᱚᱞᱟ ᱞᱮᱠᱟ ᱡᱟᱹᱯᱩᱫ ᱯᱟᱜᱚ ᱜᱮ, ᱟᱨ ᱛᱮᱦᱮᱧ ᱫᱚ ᱧᱩᱨ ᱩᱛᱟᱹᱨᱮᱜᱼᱟ, ᱞᱮᱠᱷᱟ ᱪᱟᱵᱟᱜ ᱞᱮᱠᱟ ᱫᱷᱟᱨᱟ ᱜᱮ᱾ ᱡᱟᱹᱯᱩᱫ ᱟᱨ ᱪᱮᱫ ᱞᱮ ᱪᱮᱠᱟᱭᱟ ᱛᱟᱵᱚ, ᱱᱚᱜᱼᱚᱭ ᱱᱚᱣᱟ ᱠᱚᱞᱮ ᱪᱷᱩᱴᱟᱹᱣ ᱠᱟᱱᱟ᱾ ᱱᱚᱰᱮ ᱫᱚ ᱯᱤᱴᱷᱟᱹ ᱵᱮᱱᱟᱜ ᱠᱟᱱᱟ ᱛᱟᱵᱚᱱ, ᱱᱚᱜᱼᱚᱭ ᱱᱟᱫᱽᱣᱟ ᱨᱮᱞᱮ ᱪᱚᱸᱫᱟ ᱟᱠᱟᱜᱼᱟ᱾ ᱟᱨ ᱱᱚᱜᱼᱚᱭ ᱱᱚᱣᱟ ᱫᱚ ᱤᱥᱤᱱ ᱩᱛᱟᱹᱨ ᱟᱠᱟᱱᱟ᱾ ᱟᱫᱚ ᱚᱱᱟ ᱯᱟᱹᱰᱩ ᱡᱤᱞ ᱯᱤᱴᱷᱟᱹ ᱫᱚ ᱵᱟᱝ ᱠᱟᱱᱟ ᱱᱚᱣᱟ ᱫᱚ, ᱱᱚᱣᱟ ᱫᱚ ᱞᱟᱹᱣ ᱯᱤᱴᱷᱟᱹ ᱠᱟᱱᱟ᱾ ᱱᱚᱣᱟ ᱫᱚ ᱤᱥᱤᱱ ᱩᱛᱟᱹᱨ ᱟᱠᱟᱱᱟ, ᱱᱚᱣᱟ ᱫᱚ ᱵᱚᱸᱜᱟ ᱠᱟᱛᱮ ᱡᱚᱢ ᱩᱛᱟᱹᱨ ᱦᱩᱭᱩᱜᱼᱟ᱾ ᱟᱨ ᱛᱮᱦᱮᱧ ᱫᱚ ᱩᱛᱩ ᱦᱚᱸ ᱚᱱᱟ ᱜᱮᱞᱮ ᱩᱛᱩᱭᱮᱫᱼᱟ, ᱞᱟᱹᱣ ᱩᱛᱩ ᱜᱮ᱾ ᱵᱩᱰᱷᱤ ᱟᱭᱳᱭ ᱪᱚᱸᱫᱟ ᱟᱠᱟᱜᱼᱟ᱾ ᱟᱨ ᱱᱚᱜᱼᱚᱭ ᱛᱟᱵᱚ ᱟᱨᱦᱚᱸ ᱢᱮᱱᱟᱜ ᱜᱮᱭᱟ ᱵᱟᱹᱠᱤ ᱫᱚ, ᱱᱚᱜᱼᱚ ᱱᱚᱣᱟ ᱠᱷᱚᱱᱟᱜ ᱯᱤᱴᱷᱟᱹ ᱜᱮ ᱵᱮᱱᱟᱜᱼᱟ᱾ ᱟᱨ ᱱᱟᱦᱟᱜ ᱵᱟᱹᱠᱤ ᱢᱮᱱᱟᱜ ᱜᱮᱭᱟ ᱛᱟᱵᱚ, ᱱᱚᱣᱟ ᱫᱚ ᱟᱨᱦᱚᱸ ᱥᱟᱨᱮᱡ ᱮᱱᱟ᱾ ᱛᱮᱦᱮᱧ ᱫᱚ ᱠᱷᱟᱹᱞᱤ ᱡᱚᱢ ᱵᱮᱱᱟᱣ ᱨᱮᱜᱮ ᱞᱮ ᱛᱟᱦᱮᱱᱟ᱾ ᱟᱨ ᱠᱟᱹᱢᱤ ᱠᱚᱢᱟ ᱵᱚᱱ ᱪᱟᱵᱟ ᱵᱟᱲᱟ ᱟᱠᱟᱜᱼᱟ, ᱵᱟᱹᱫᱽ ᱵᱟᱹᱭᱦᱟᱹᱲ ᱠᱟᱹᱢᱤ ᱠᱚᱢᱟ᱾ ᱟᱨ ᱱᱤᱛᱚᱜ ᱫᱚ ᱜᱤᱛᱤᱡ ᱠᱟᱛᱮ ᱡᱚᱢ᱾ ᱟᱨ ᱯᱟᱹᱰᱩ ᱡᱤᱞ ᱠᱚᱫᱚ ᱱᱟᱦᱟᱜ ᱞᱮ ᱡᱚᱢ ᱪᱟᱵᱟ ᱠᱮᱜᱼᱟ ᱦᱚᱞᱟ ᱨᱮᱜᱮ, ᱚᱱᱟ ᱠᱚᱫᱚ ᱵᱟᱭ ᱯᱟᱲᱟᱣ ᱛᱮᱦᱮᱧ ᱫᱚ᱾ ᱟᱨ ᱚᱠᱚᱭ ᱪᱚ ᱛᱟᱵᱚ ᱥᱤᱢ ᱛᱩᱯᱩᱫ ᱮ ᱮᱦᱚᱵ ᱟᱠᱟᱜᱼᱟ, ᱢᱟᱱᱮ ᱥᱤᱢ ᱠᱚ ᱫᱟᱭᱟ ᱜᱮ ᱧᱮᱞ ᱠᱚᱣᱟ᱾ ᱟᱨ ᱟᱵᱚ ᱢᱟᱹᱱᱢᱤ ᱦᱩᱱᱟᱹᱝ ᱚᱱᱠᱟ ᱠᱚ ᱛᱟᱯᱟᱢ ᱦᱚᱪᱚ ᱵᱚᱱ ᱠᱟᱱᱟ, ᱡᱟᱦᱟᱸᱭ ᱜᱮ ᱜᱚᱡ ᱜᱚᱯᱚᱡ ᱫᱷᱟᱹᱵᱤᱡ᱾ ᱟᱨ ᱟᱵᱚ ᱨᱟᱹᱥᱠᱟᱹ ᱦᱚᱸᱵᱚ ᱨᱟᱹᱥᱠᱟᱹᱜ ᱠᱟᱱᱟ ᱟᱨ ᱥᱤᱢ ᱵᱚ ᱛᱟᱯᱟᱢ ᱦᱚᱪᱚᱭᱮᱫ ᱠᱚᱣᱟ, ᱦᱮᱸ? ᱪᱤᱱ ᱵᱷᱟᱨᱚᱛ ᱨᱮ ᱟᱵᱚ ᱦᱚᱸᱠᱚ ᱞᱟᱹᱲᱦᱟᱹᱭ ᱦᱚᱪᱚᱭᱮᱫ᱾ ᱟᱫᱚ ᱚᱱᱠᱟ ᱫᱚ ᱵᱟᱠᱚ ᱛᱟᱯᱟᱢ ᱦᱚᱪᱚᱭᱮᱫ ᱠᱚᱫᱚ ᱟᱹᱛᱷᱟᱹᱣᱲᱤ ᱫᱚ᱾ ᱟᱵᱚ ᱫᱚ ᱢᱚᱱᱮ ᱠᱮᱫ ᱠᱷᱟᱱ ᱵᱚ ᱦᱚᱵᱚᱨ ᱤᱫᱤ ᱠᱮᱫᱮᱭᱟᱢ ᱡᱚᱲ ᱟᱨ ᱛᱩᱯᱩᱫ᱾ ᱫᱟᱭᱟ ᱜᱮᱢ ᱧᱮᱞ ᱠᱚᱣᱟ᱾ ᱫᱟᱲᱮᱜ ᱡᱚᱦᱚᱜ ᱫᱚ ᱟᱹᱰᱤ ᱨᱟᱹᱥᱠᱟᱹ ᱟᱨ ᱮᱨᱟᱣ ᱟᱠᱟᱱ ᱠᱷᱟᱱ ᱫᱚ ᱮᱠᱮᱱ ᱡᱷᱩᱞᱟᱹ ᱠᱟᱛᱮ ᱨᱩᱣᱟᱹᱲ ᱢᱮ᱾ ᱵᱟᱹᱦᱩ ᱫᱚ ᱛᱷᱟᱹᱨᱤ ᱠᱚ ᱵᱟᱹᱴᱤ ᱠᱚ ᱜᱟᱥᱟᱣ ᱨᱮ ᱢᱮᱱᱟᱜ ᱟᱠᱟᱫᱮᱭᱟ᱾ ᱢᱟ ᱛᱟᱞᱟᱝ ᱞᱚᱜᱚᱱ ᱜᱟᱥᱟᱣ ᱦᱩᱭ ᱢᱮ ᱟᱨ ᱞᱟᱹᱣ ᱯᱤᱴᱷᱟᱹ ᱞᱟᱝ ᱡᱚᱢᱟ, ᱦᱳᱭ᱾ ᱦᱳᱭ᱾ ᱦᱟᱺᱰᱤᱧ ᱦᱟᱹᱴᱤᱧ ᱦᱟᱛᱟᱲᱮᱜᱼᱟ ᱪᱮ? ᱦᱮᱸ᱾ ᱛᱮᱦᱮᱧᱟᱜ ᱵᱷᱤᱰᱤᱭᱳ ᱫᱚ ᱛᱟᱵᱚᱱ ᱱᱤᱝᱠᱟᱹ ᱫᱷᱟᱨᱟ ᱜᱮ᱾ ᱟᱨᱚ ᱜᱟᱯᱟᱜ ᱵᱷᱤᱰᱤᱭᱳ ᱱᱟᱦᱟᱜ ᱵᱚᱱ ᱧᱟᱯᱟᱢᱟ᱾ ᱟᱨ ᱡᱟᱦᱟᱸᱭ ᱠᱚ ᱢᱩᱪᱟᱹᱫ ᱫᱷᱟᱹᱵᱤᱡ ᱵᱷᱤᱰᱤᱭᱳ ᱯᱮ ᱧᱮᱞ ᱟᱹᱜᱩ ᱟᱠᱟᱫ, ᱟᱹᱰᱤ ᱟᱹᱰᱤ ᱥᱟᱨᱦᱟᱣ᱾ ᱟᱨ ᱡᱟᱦᱟᱸᱭ ᱠᱚ ᱞᱟᱭᱤᱠ ᱠᱚᱵᱚᱱ ᱵᱟᱲᱟᱭ ᱠᱷᱟᱱ ᱞᱟᱭᱤᱠ ᱛᱟᱨᱟ ᱠᱟᱜ ᱯᱮ, ᱟᱨ ᱡᱟᱦᱟᱸᱭ ᱠᱚ ᱪᱮᱱᱮᱞ ᱨᱮᱵᱚᱱ ᱱᱟᱣᱟ ᱜᱮᱭᱟ, ᱥᱟᱵᱥᱠᱨᱟᱭᱤᱵ ᱠᱟᱜ ᱯᱮ᱾ ᱢᱟ ᱛᱚᱵᱮ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱱ ᱠᱷᱚᱱ ᱡᱚᱦᱟᱨ ᱜᱮ᱾